ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱡᱟᱦᱟᱸᱭ ᱟᱠᱚᱣᱟᱜ ᱵᱷᱚᱵᱤᱥᱥᱚᱛ ᱪᱤᱱᱛᱟᱹ ᱵᱷᱟᱜᱽ ᱠᱟᱛᱮᱫ ᱟᱠᱚᱣᱟᱜ ᱱᱟᱜᱟᱢ ᱟᱨ ᱟᱜᱟᱢ ᱵᱟᱱᱟᱨ ᱜᱮᱠᱚ ᱱᱚᱥᱴᱚᱭᱮᱫᱼᱟ᱾ ᱱᱚᱥᱴᱚ ᱞᱟᱹᱜᱤᱫ ᱚᱱᱠᱟᱱᱟᱜ ᱢᱚᱬᱮ ᱜᱚᱴᱟᱝ ᱠᱟᱨᱚᱱᱤᱧ ᱞᱟᱹᱭ ᱟᱵᱚᱱᱟ, ᱡᱟᱦᱟᱸ ᱠᱟᱨᱚᱱ ᱛᱮ ᱟᱵᱚ ᱡᱩᱵᱚ ᱥᱚᱢᱟᱡᱽ ᱟᱹᱰᱤ ᱵᱮᱠᱯᱷᱩᱴ ᱨᱮ ᱪᱟᱞᱟᱜ ᱠᱟᱱᱟ᱾ ᱱᱚᱣᱟ ᱢᱚᱬᱮ ᱜᱚᱴᱟᱝ ᱠᱟᱨᱚᱱ ᱟᱵᱚ ᱧᱮᱞ ᱛᱟᱵᱚᱱ ᱯᱮ ᱟᱨ ᱡᱤᱵᱚᱱ ᱨᱮ ᱚᱱᱟ ᱮᱯᱞᱟᱭ ᱠᱟᱛᱮᱫ, ᱢᱟᱱᱮ ᱥᱚᱝᱥᱳᱫᱷᱚᱱ ᱠᱟᱛᱮᱫ ᱡᱟᱛᱮ ᱟᱵᱚᱣᱟᱜ ᱡᱤᱵᱚᱱᱴᱟᱜ ᱟᱨᱦᱚᱸ ᱞᱟᱦᱟ ᱥᱮᱫ ᱵᱚᱱ ᱤᱫᱤ ᱢᱟ᱾ ᱠᱟᱨᱚᱱ ᱜᱟᱛᱮ ᱠᱚ, ᱡᱩᱵᱚ ᱥᱚᱢᱟᱡᱽ ᱡᱩᱫᱤ, ᱡᱟᱦᱟᱸ ᱡᱟᱹᱛᱤ ᱨᱮ ᱡᱩᱵᱚ ᱥᱚᱢᱟᱡᱽ ᱵᱟᱠᱚ ᱵᱮᱨᱮᱫᱼᱟ ᱥᱮ ᱡᱩᱵᱚ ᱥᱚᱢᱟᱡᱽ ᱡᱩᱫᱤ ᱟᱠᱚᱣᱟᱜ ᱡᱟᱹᱛᱤ ᱟᱨ ᱫᱤᱥᱚᱢ ᱯᱨᱚᱛᱤ ᱵᱟᱠᱚ ᱠᱟᱹᱢᱤᱭᱟ, ᱛᱟᱦᱚᱞᱮ ᱚᱱᱟ ᱡᱟᱹᱛᱤ ᱟᱨ ᱚᱱᱟ ᱫᱤᱥᱚᱢ ᱫᱚ ᱟᱹᱰᱤ, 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 ᱟᱹᱰᱤ ᱠᱷᱟᱡ ᱟᱹᱰᱤᱴᱟᱜ ᱵᱮᱠᱯᱷᱩᱴ ᱨᱮ ᱦᱤᱡᱩᱜᱼᱟ᱾ ᱚᱱᱟ ᱠᱷᱟᱹᱛᱤᱨ ᱟᱵᱚᱣᱟᱜ ᱡᱩᱵᱚ ᱥᱚᱢᱟᱡᱽ ᱱᱤᱛᱚᱜ ᱟᱹᱰᱤ ᱜᱟᱱ ᱜᱮ ᱰᱟᱢᱟᱰᱳᱞ ᱟᱠᱟᱱᱟ, ᱠᱟᱨᱚᱱ ᱯᱨᱚᱯᱟᱨ ᱜᱟᱭᱤᱰ ᱵᱟᱹᱱᱩᱜ ᱛᱟᱠᱚᱣᱟ᱾ ᱩᱱᱠᱩᱣᱟᱜ ᱵᱷᱤᱥᱚᱱ ᱟᱨ ᱢᱤᱥᱚᱱ, ᱢᱟᱱᱮ ᱵᱟᱱᱟᱨᱴᱟᱜ ᱜᱮ ᱰᱤᱯᱷᱟᱨᱮᱱᱥ ᱟᱠᱟᱱᱟ᱾ ᱩᱱᱠᱩᱣᱟᱜ ᱢᱟᱱᱮ ᱡᱮ ᱥᱚᱢᱚᱭ ᱡᱮᱴᱟ ᱠᱚᱨᱟᱣ ᱛᱮᱱᱟᱜ ᱵᱟᱠᱚ ᱠᱚᱨᱟᱣᱮᱫᱼᱟ, ᱚᱱᱟ ᱞᱟᱹᱜᱤᱫ ᱚᱱᱟ ᱨᱮᱭᱟᱜ ᱰᱟᱭᱨᱮᱠᱴ ᱮᱯᱷᱮᱠᱴ ᱫᱚ ᱠᱤᱱᱛᱩ ᱟᱵᱚᱣᱟᱜ ᱥᱚᱢᱟᱡᱽ ᱨᱮ ᱧᱩᱨᱩᱜ ᱠᱟᱱᱟ᱾ ᱟᱨ ᱱᱚᱣᱟ ᱥᱚᱢᱟᱡᱽ ᱩᱛᱱᱟᱹᱣ ᱠᱷᱟᱹᱛᱤᱨ ᱡᱩᱵᱚ ᱥᱚᱢᱟᱡᱽ ᱨᱮᱭᱟᱜ ᱚᱵᱚᱫᱟᱱ ᱠᱤᱱᱛᱩ ᱯᱷᱟᱥᱴ᱾ ᱡᱩᱫᱤ ᱡᱩᱵᱚ ᱥᱚᱢᱟᱡᱽ ᱵᱟᱠᱚ ᱵᱩᱡᱷᱟᱹᱣ ᱫᱟᱲᱮᱭᱟᱜᱼᱟ, ᱛᱟᱦᱚᱞᱮ ᱟᱵᱚᱣᱟᱜ ᱥᱚᱢᱟᱡᱽ ᱦᱚᱸ ᱠᱤᱱᱛᱩ ᱟᱹᱰᱤᱴᱟᱜ ᱵᱮᱠᱯᱷᱩᱴ ᱨᱮ ᱦᱤᱡᱩᱜᱼᱟ᱾ ᱡᱟᱦᱟᱸᱭ ᱠᱚᱣᱟᱜ ᱢᱟᱱᱮ ᱴᱟᱠᱟ ᱯᱩᱭᱥᱟᱹ ᱫᱷᱚᱱ ᱫᱚᱣᱞᱚᱛ ᱢᱮᱱᱟᱜ ᱛᱟᱠᱚᱣᱟ, ᱩᱱᱠᱩ ᱪᱟᱹᱠᱨᱤ ᱢᱟᱠᱚ ᱧᱟᱢᱮᱫᱼᱟ, ᱠᱤᱱᱛᱩ ᱯᱨᱚᱠᱨᱤᱛᱚ ᱵᱷᱟᱵᱮ ᱨᱤᱭᱮᱞ ᱦᱮᱯᱤ ᱥᱮ ᱥᱚᱢᱟᱡᱽ ᱨᱮᱭᱟᱜ ᱰᱮᱵᱷᱞᱚᱯᱢᱮᱱᱴ, ᱱᱚᱣᱟ ᱫᱚ ᱠᱤᱱᱛᱩ ᱡᱩᱵᱚ ᱥᱚᱢᱟᱡᱟᱜ ᱦᱟᱛ ᱨᱮᱜᱮ ᱢᱮᱱᱟᱜᱼᱟ᱾ ᱛᱚ ᱡᱟᱦᱟᱸ ᱢᱚᱬᱮ ᱜᱚᱴᱟᱝ ᱵᱷᱩᱞ ᱠᱚᱨᱟᱣ ᱠᱟᱛᱮ ᱡᱩᱵᱚ ᱥᱚᱢᱟᱡᱽ ᱟᱠᱚᱣᱟᱜ ᱱᱟᱜᱟᱢ ᱟᱨ ᱟᱜᱟᱢ ᱵᱟᱱᱟᱨ ᱜᱮᱠᱚ ᱵᱚᱨᱵᱟᱫᱮᱫ ᱛᱟᱠᱚᱣᱟ, ᱚᱱᱟ ᱢᱚᱬᱮ ᱜᱚᱴᱟᱝ ᱯᱚᱭᱮᱱᱴ ᱜᱮ ᱛᱮᱦᱮᱧᱤᱧ ᱞᱟᱹᱭ ᱟᱵᱚᱱᱟ᱾ ᱛᱚ ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱚᱝᱠᱟᱱᱟᱜ ᱯᱨᱚᱛᱛᱮᱠ ᱥᱮᱛᱟᱜ ᱢᱳᱴᱤᱵᱷᱮᱥᱚᱱ ᱥᱯᱤᱪ ᱥᱟᱶᱛᱮ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ ᱠᱤᱪᱷᱩ ᱯᱷᱮᱠᱴ, ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ ᱟᱨ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱤᱥᱩᱥ ᱠᱟᱛᱮ ᱱᱚᱣᱟ ᱪᱮᱱᱮᱞ ᱨᱮ ᱯᱨᱚᱛᱛᱮᱠ ᱢᱚᱨᱱᱤᱝ ᱦᱤᱡᱩᱜᱼᱟ ᱵᱷᱤᱰᱤᱭᱳ᱾ ᱛᱚ ᱡᱟᱦᱟᱸᱭ ᱠᱚᱯᱮ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱟᱵᱚᱣᱟᱜ ᱞᱚᱥ ᱫᱚ ᱵᱟᱝ ᱦᱩᱭᱩᱜᱼᱟ᱾ ᱛᱚ ᱠᱤᱪᱷᱩ ᱦᱚᱞᱮᱣ 1%, 2% ᱦᱚᱞᱮᱣ ᱢᱟᱱᱚᱥᱤᱠ ᱫᱟᱲᱮ ᱵᱚᱱ ᱧᱟᱢᱟ, ᱡᱟᱦᱟᱸ ᱫᱟᱲᱮ ᱛᱮ ᱟᱵᱚ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱛᱮᱵᱚᱱ ᱪᱟᱞᱟᱜᱼᱟ᱾ ᱛᱟᱦᱞᱮ ᱯᱚᱭᱮᱱᱴ ᱨᱮᱵᱚᱱ ᱦᱮᱡ ᱞᱮᱱ ᱜᱮ, ᱡᱟᱦᱟᱸ ᱢᱚᱬᱮ ᱜᱚᱴᱟᱝ ᱠᱟᱨᱚᱱᱤᱧ ᱞᱟᱹᱭ ᱛᱟᱵᱚᱱᱟ, ᱚᱱᱟ ᱢᱚᱬᱮ ᱜᱚᱴᱟᱝ ᱠᱟᱨᱚᱱ ᱡᱩᱫᱤ ᱡᱟᱦᱟᱸᱭ ᱡᱩᱵᱚ ᱥᱮ ᱯᱟᱹᱴᱷᱩᱣᱟᱹ ᱜᱤᱫᱽᱨᱟᱹ ᱠᱚ ᱟᱠᱚᱣᱟᱜ ᱡᱤᱵᱚᱱ ᱠᱷᱚᱡ ᱠᱟᱹᱴᱤᱡ ᱪᱩᱞᱩᱝ ᱪᱮᱧᱡᱽ ᱨᱮᱭᱟᱜ ᱠᱚ ᱪᱮᱥᱴᱟᱭᱟ, ᱛᱟᱦᱞᱮ ᱩᱱᱠᱩᱣᱟᱜ ᱡᱤᱵᱚᱱᱴᱟᱜ ᱵᱚᱫᱚᱞ ᱫᱟᱲᱮᱭᱟᱜᱼᱟ᱾ ᱯᱨᱚᱛᱷᱚᱢᱚᱛᱚ ᱫᱚ ᱦᱩᱭᱩᱜ ᱠᱟᱱᱟ ᱜᱟᱛᱮ ᱠᱚ, ᱯᱨᱚᱛᱷᱚᱢ ᱡᱟᱦᱟᱸ ᱢᱤᱫᱴᱟᱝ ᱠᱟᱨᱚᱱ, ᱚᱱᱟ ᱫᱚ ᱦᱩᱭᱩᱜ ᱠᱟᱱᱟ ᱥᱟᱨᱟᱫᱤᱱ ᱢᱳᱵᱟᱭᱤᱞ ᱨᱮ ᱵᱮᱥᱤ ᱵᱮᱵᱚᱦᱟᱨ, ᱢᱟᱱᱮ ᱢᱳᱵᱟᱭᱤᱞ ᱵᱮᱥᱤ ᱡᱟᱦᱟᱸᱭ ᱠᱚ ᱤᱭᱩᱡᱟ᱾ ᱟᱵᱚ ᱥᱟᱱᱟᱢ ᱦᱚᱲ ᱜᱮ ᱠᱟᱹᱴᱤᱡ ᱠᱮᱞᱠᱩᱞᱮᱥᱚᱱ ᱠᱟᱛᱮ ᱡᱩᱫᱤ ᱵᱚᱱ ᱧᱮᱞᱟ, 12 ᱜᱷᱚᱱᱴᱟ ᱫᱤᱱ, 12 ᱜᱷᱚᱱᱴᱟ ᱨᱟᱛ, ᱛᱚ ᱡᱩᱫᱤ 12 ᱜᱷᱚᱱᱴᱟ ᱫᱤᱱ ᱨᱮ ᱡᱩᱫᱤ ᱟᱵᱚ 6-7 ᱜᱷᱚᱱᱴᱟ ᱡᱩᱫᱤ ᱢᱳᱵᱟᱭᱤᱞ ᱨᱮᱜᱮ ᱵᱚᱱ ᱥᱚᱢᱚᱭ ᱵᱚᱱ ᱵᱮᱭᱟ, ᱛᱟᱦᱚᱞᱮ ᱵᱩᱡᱷᱟᱹᱣ ᱛᱟᱵᱚᱱ ᱯᱮ ᱡᱮ ᱢᱟᱥ ᱨᱮ ᱛᱤᱱᱟᱹᱜ ᱥᱚᱢᱚᱭ ᱟᱵᱚ ᱢᱳᱵᱟᱭᱤᱞ ᱨᱮᱵᱚᱱ ᱵᱮᱭᱮᱜᱼᱟ᱾ ᱦᱮᱸ, ᱡᱟᱦᱟᱸᱭ ᱠᱚ ᱯᱟᱹᱴᱷᱩᱣᱟᱹ ᱜᱤᱫᱽᱨᱟᱹ ᱠᱚ ᱡᱩᱫᱤ ᱢᱳᱵᱟᱭᱤᱞ ᱨᱮ ᱯᱟᱲᱦᱟᱜ ᱠᱟᱱᱟ ᱵᱚᱱ, ᱵᱟᱝᱠᱷᱟᱡ ᱡᱟᱦᱟᱱᱟᱜ ᱠᱤᱪᱷᱩ, ᱩᱱᱠᱩ ᱠᱷᱮᱛᱨᱮ ᱫᱚ ᱮᱠᱥᱮᱯᱴᱮᱵᱮᱞ, ᱴᱷᱤᱠ ᱜᱮᱭᱟ᱾ ᱠᱤᱱᱛᱩ ᱨᱤᱞᱥ ᱵᱟᱝᱠᱷᱟᱡ ᱡᱟᱦᱟᱱᱟᱜ ᱥᱳᱥᱟᱞ ᱢᱤᱰᱤᱭᱟ ᱮᱱᱴᱟᱨᱴᱮᱱᱢᱮᱱᱴ ᱨᱮ ᱡᱟᱦᱟᱸᱭ ᱥᱚᱢᱚᱭ ᱵᱚᱱ ᱵᱮᱭᱮᱜᱼᱟ, ᱵᱟᱹᱭ ᱵᱟᱹᱭ ᱛᱮᱵᱚᱱ ᱠᱚᱢ ᱢᱟ, ᱵᱟᱝᱠᱷᱟᱡ ᱯᱷᱤᱭᱩᱪᱟᱨ ᱠᱤᱱᱛᱩ ᱟᱵᱚᱣᱟᱜ ᱯᱩᱨᱟᱹ ᱵᱚᱨᱵᱟᱫᱚᱜᱼᱟ᱾ ᱟᱨ 2 ᱱᱚᱢᱵᱚᱨ ᱯᱚᱭᱮᱱᱴ ᱫᱚ ᱦᱩᱭᱩᱜ ᱠᱟᱱᱟ ᱜᱟᱛᱮ ᱠᱚ, 2 ᱱᱚᱢᱵᱚᱨ ᱯᱚᱭᱮᱱᱴ ᱫᱚ ᱦᱩᱭᱩᱜ ᱠᱟᱱᱟ ᱡᱮ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱵᱟᱝᱠᱷᱟᱡ ᱡᱩᱵᱚ ᱥᱚᱢᱟᱡᱽ ᱠᱚ ᱡᱟᱦᱟᱸᱭ ᱟᱹᱰᱤ ᱧᱤᱫᱟᱹ ᱫᱷᱟᱹᱨᱤᱡ ᱠᱚ ᱵᱮᱸᱜᱮᱫ ᱠᱟᱜᱼᱟ, ᱚᱱᱟ ᱟᱵᱚ ᱪᱮᱧᱡᱽ ᱦᱩᱭᱩᱜ ᱛᱟᱵᱚᱱᱟ᱾ ᱡᱩᱫᱤ ᱟᱹᱰᱤ ᱧᱤᱫᱟᱹ ᱫᱷᱟᱹᱨᱤᱡ ᱵᱮᱸᱜᱮᱫ ᱜᱟᱱᱚᱜᱼᱟ, ᱡᱩᱫᱤ ᱟᱵᱚᱣᱟᱜ ᱯᱨᱚᱯᱟᱨ ᱵᱷᱟᱵᱮ ᱡᱩᱫᱤ ᱡᱟᱹᱯᱤᱫ ᱵᱟᱝ ᱦᱩᱭᱩᱜ ᱛᱟᱵᱚᱱᱟ, ᱛᱟᱦᱚᱞᱮ ᱟᱵᱚᱣᱟᱜ ᱠᱤᱱᱛᱩ ᱵᱨᱮᱱ ᱨᱮᱭᱟᱜ ᱡᱟᱦᱟᱸ ᱠᱟᱨᱡᱚᱠᱟᱨᱤ ᱠᱷᱚᱢᱚᱛᱟ, ᱚᱱᱟ ᱠᱟᱹᱴᱤᱡ ᱠᱟᱹᱴᱤᱡ ᱛᱮ ᱞᱚᱯᱚᱜᱼᱟ᱾ ᱢᱟᱱᱮ ᱡᱟᱦᱟᱸ ᱢᱤᱫᱴᱟᱝ ᱮᱠᱴᱤᱵᱷᱱᱮᱥ ᱛᱟᱦᱮᱱᱟ, ᱚᱱᱟ ᱯᱮᱥᱤᱵᱷ ᱨᱮ ᱦᱤᱡᱩᱜᱼᱟ᱾ ᱟᱵᱚ ᱥᱟᱱᱟᱢ ᱠᱚᱜᱮ ᱵᱚᱱ ᱵᱟᱰᱟᱭᱟ, ᱧᱤᱫᱟᱹ ᱡᱩᱫᱤ ᱵᱚᱱ ᱵᱮᱸᱜᱮᱫᱟᱵᱚᱱ, ᱛᱟᱦᱚᱞᱮ ᱥᱤᱧ ᱦᱚᱸ ᱡᱟᱹᱯᱤᱫ ᱦᱩᱭᱩᱜ ᱛᱟᱵᱚᱱᱟ, ᱵᱟᱝᱠᱷᱟᱡ ᱫᱚ ᱡᱟᱦᱟᱸ ᱞᱮᱠᱟ ᱚᱞᱚᱥᱚᱛᱟ ᱠᱟᱛᱮ ᱠᱟᱴᱟᱣ ᱦᱩᱭᱩᱜ ᱛᱟᱵᱚᱱᱟ᱾ ᱛᱟᱦᱚᱞᱮ ᱱᱚᱣᱟ ᱡᱩᱵᱚ ᱥᱚᱢᱟᱡᱽ ᱠᱚ ᱱᱚᱣᱟ ᱠᱷᱚᱡ ᱩᱰᱩᱠ ᱦᱩᱭᱩᱜ ᱛᱟᱠᱚᱣᱟ᱾ 3 ᱱᱚᱢᱵᱚᱨ ᱫᱚ ᱦᱩᱭᱩᱜ ᱠᱟᱱᱟ ᱜᱟᱛᱮ ᱠᱚ, ᱡᱟᱦᱟᱸᱭ ᱠᱚ ᱫᱮᱨᱤ ᱠᱟᱛᱮ ᱠᱚ ᱵᱮᱨᱮᱫᱼᱟ, ᱟᱹᱰᱤ ᱫᱮᱨᱤ ᱠᱟᱛᱮ, ᱢᱟᱱᱮ 8ᱴᱟ, 9ᱴᱟ, 10ᱴᱟ, ᱮᱢᱚᱱᱠᱤ 11ᱴᱟ, 12ᱴᱟ ᱦᱚᱸᱠᱚ ᱡᱟᱹᱯᱤᱫᱟ, ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱫᱚ ᱢᱤᱫᱴᱟᱝ ᱜᱮ ᱮᱠᱫᱚᱢ ᱥᱚᱡᱟ ᱥᱟᱯᱴᱟ ᱠᱟᱛᱷᱟ ᱞᱟᱹᱭ ᱦᱩᱭᱩᱜ ᱠᱟᱱᱟ, ᱩᱱᱠᱩ ᱫᱚ ᱡᱤᱵᱚᱱ ᱨᱮ ᱟᱹᱰᱤ ᱡᱷᱟᱹᱞ, ᱟᱹᱰᱤ ᱵᱮᱠᱰᱮᱴ ᱨᱮᱠᱚ ᱦᱤᱡᱩᱜᱼᱟ᱾ ᱠᱟᱨᱚᱱ ᱥᱮᱛᱟᱜ ᱠᱷᱚᱡ ᱡᱟᱦᱟᱸᱭ ᱢᱟᱱᱮ 10 ᱜᱷᱚᱱᱴᱟ ᱥᱚᱢᱚᱭ, ᱟᱡᱟᱜ ᱢᱩᱞᱞᱚᱵᱟᱱ ᱥᱚᱢᱚᱭ ᱚᱯᱚᱪᱚᱭᱟ, ᱩᱱᱤᱭᱟᱜ ᱡᱤᱵᱚᱱ ᱨᱮᱫᱚ ᱪᱮᱫ ᱦᱩᱭ ᱫᱟᱲᱮᱭᱟᱜᱼᱟ? ᱦᱚᱭᱛᱳ ᱠᱷᱟᱣᱟ ᱯᱚᱨᱟ ᱵᱟᱪᱟ ᱞᱟᱹᱜᱤᱫ ᱫᱚ ᱱᱚᱣᱟ ᱡᱤᱵᱚᱱ ᱫᱚ ᱵᱟᱝᱟ, ᱵᱷᱳᱜᱽ ᱞᱟᱹᱜᱤᱫ ᱫᱚ ᱱᱚᱣᱟ ᱡᱤᱵᱚᱱ ᱫᱚ ᱵᱟᱝᱟ᱾ ᱡᱤᱵᱚᱱ ᱢᱟᱱᱮ ᱦᱩᱭᱩᱜ ᱠᱟᱱᱟ ᱠᱤᱪᱷᱩ ᱠᱚᱨᱟᱣ ᱛᱮᱱᱟᱜ, ᱠᱤᱪᱷᱩ ᱮᱢ ᱛᱮᱱᱟᱜ ᱱᱚᱣᱟ ᱥᱚᱢᱟᱡᱽ ᱨᱮ, ᱱᱤᱡᱮ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ ᱠᱤᱪᱷᱩ ᱮᱢ, ᱱᱚᱣᱟ ᱜᱮᱠᱚ ᱞᱟᱹᱭᱟ ᱡᱤᱵᱚᱱ᱾ ᱟᱨ ᱡᱟᱦᱟᱸᱭ ᱵᱷᱳᱜᱽ ᱞᱟᱹᱜᱤᱫ ᱡᱤᱵᱚᱱ ᱢᱟᱱᱮ ᱡᱚᱢᱮᱜ ᱟᱹᱧ, ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ᱾ 4 ᱱᱚᱢᱵᱚᱨ ᱯᱚᱭᱮᱱᱴ ᱫᱚ ᱦᱩᱭᱩᱜ ᱠᱟᱱᱟ ᱜᱟᱛᱮ ᱠᱚ, ᱡᱟᱦᱟᱸ ᱯᱟᱹᱴᱷᱩᱣᱟᱹ ᱜᱤᱫᱽᱨᱟᱹ ᱠᱚ ᱡᱮ ᱯᱨᱚᱛᱛᱮᱠᱴᱤ ᱠᱟᱹᱢᱤ ᱨᱮᱜᱮ ᱱᱮᱜᱮᱴᱤᱵᱷᱤᱴᱤ ᱥᱮ ᱚᱞᱚᱥᱚᱛᱟ ᱢᱟᱱᱚᱥᱤᱠᱚᱛᱟ, ᱱᱩᱠᱩ ᱞᱟᱹᱜᱤᱫ ᱦᱚᱸ ᱢᱤᱫᱴᱟᱝ ᱤᱭᱟᱹ, ᱱᱚᱣᱟ ᱚᱞᱚᱥᱚᱛᱟ ᱠᱷᱚᱡ ᱩᱰᱩᱠ ᱠᱟᱛᱮ ᱡᱟᱛᱮ ᱯᱚᱡᱮᱴᱤᱵᱷ ᱵᱚᱱ ᱪᱤᱱᱛᱟᱹᱭ ᱢᱟ, ᱟᱵᱚᱣᱟᱜ ᱡᱤᱵᱚᱱ ᱰᱟᱦᱟᱨ ᱡᱟᱛᱮ ᱪᱤᱠᱟᱹᱛᱮ ᱵᱷᱟᱹᱞᱤᱜᱼᱟ ᱥᱮ ᱵᱷᱟᱹᱜᱤᱜᱼᱟ, ᱚᱱᱟ ᱟᱵᱚ ᱵᱚᱱ ᱪᱤᱱᱛᱟᱹᱭ ᱢᱟ᱾ ᱵᱟᱝᱠᱷᱟᱡ ᱡᱷᱚᱛᱚ ᱠᱟᱹᱢᱤ ᱨᱮᱜᱮ ᱡᱩᱫᱤ ᱱᱮᱜᱮᱴᱤᱵᱷᱤᱴᱤ ᱵᱚᱱ ᱯᱟᱸᱡᱟᱭᱟ, ᱛᱟᱦᱚᱞᱮ ᱟᱵᱚᱣᱟᱜ ᱯᱨᱚᱜᱨᱮᱥᱤᱵᱷ ᱫᱚ ᱵᱟᱝ ᱦᱩᱭᱩᱜᱼᱟ᱾ ᱟᱨ ᱢᱩᱪᱟᱹᱫ ᱨᱮ ᱡᱟᱦᱟᱸ ᱯᱚᱭᱮᱱᱴ, ᱚᱱᱟ ᱫᱚ ᱦᱩᱭᱩᱜ ᱠᱟᱱᱟ ᱱᱤᱡᱮᱨ ᱵᱷᱟᱜᱽᱜᱚ ᱱᱤᱡᱮ ᱜᱮ ᱫᱚᱥᱟ ᱠᱚ ᱡᱟᱦᱟᱸᱭ ᱯᱟᱹᱴᱷᱩᱣᱟᱹ ᱜᱤᱫᱽᱨᱟᱹ, ᱱᱩᱠᱩ ᱦᱚᱸ ᱱᱚᱣᱟ ᱠᱷᱚᱡ ᱩᱰᱩᱠ ᱦᱩᱭᱩᱜᱼᱟ᱾ ᱵᱷᱟᱜᱽᱜᱚ ᱫᱚ ᱠᱚᱨᱢᱚ ᱛᱮᱜᱮ ᱵᱚᱫᱚᱞ ᱜᱟᱱᱚᱜᱼᱟ᱾ ᱱᱚᱝᱠᱟ ᱫᱩᱱᱤᱭᱟᱹ ᱨᱮ ᱟᱭᱢᱟ ᱜᱚᱴᱟᱝ ᱢᱟᱱᱮ ᱥᱟᱹᱠᱷᱤ ᱢᱮᱱᱟᱜᱼᱟ, ᱡᱟᱦᱟᱸᱭ ᱠᱚᱫᱚ ᱢᱟᱱᱮ ᱟᱠᱚᱣᱟᱜ ᱠᱚᱨᱢᱮᱨ ᱡᱳᱨ ᱠᱟᱛᱮᱫ ᱟᱠᱚ ᱵᱷᱟᱜᱽᱜᱚ ᱠᱚ ᱯᱚᱨᱤᱵᱚᱨᱛᱚᱱ ᱟᱠᱟᱫ ᱛᱟᱠᱚᱣᱟ᱾ ᱛᱚ ᱱᱚᱣᱟ ᱢᱚᱬᱮ ᱜᱚᱴᱟᱝ ᱯᱚᱭᱮᱱᱴ ᱡᱩᱫᱤ ᱟᱵᱚᱣᱟᱜ ᱡᱤᱵᱚᱱ ᱨᱮ ᱟᱵᱚ ᱵᱚᱱ ᱮᱯᱞᱟᱭ ᱫᱟᱲᱮᱭᱟᱜᱼᱟ, ᱛᱟᱦᱚᱞᱮ ᱟᱵᱚᱣᱟᱜ ᱡᱤᱭᱚᱱ ᱨᱮᱭᱟᱜ ᱢᱟᱱᱮ ᱡᱟᱦᱟᱸ ᱠᱤᱪᱷᱩ ᱜᱮ ᱥᱟᱠᱥᱮᱥ ᱨᱮᱭᱟᱜ ᱨᱮᱴ ᱟᱹᱰᱤᱴᱟᱜ ᱜᱮ ᱵᱟᱲᱦᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ ᱥᱟᱶᱛᱮ ᱢᱳᱴᱤᱵᱷᱮᱥᱚᱱ ᱠᱤᱪᱷᱩ ᱦᱮᱵᱤᱴ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱟᱵᱚᱣᱟᱜ 1%, 2% ᱦᱚᱞᱮᱣ ᱯᱨᱚᱜᱨᱮᱥ ᱦᱩᱭᱩᱜᱼᱟ, ᱡᱟᱦᱟᱸ ᱯᱨᱚᱜᱨᱮᱥ ᱫᱟᱲᱮᱛᱮ ᱟᱵᱚ ᱡᱤᱭᱚᱱ ᱨᱮᱭᱟᱜ ᱡᱩᱫᱽᱫᱷᱚ ᱥᱮ ᱞᱟᱹᱲᱦᱟᱹᱭ ᱨᱮᱵᱚᱱ ᱡᱤᱛᱠᱟᱹᱨ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱵᱷᱤᱰᱤᱭᱳ ᱢᱩᱪᱟᱹᱫ ᱢᱟᱲᱟᱝ ᱨᱮ ᱡᱟᱦᱟᱸ ᱵᱟᱨ ᱵᱟᱨ ᱢᱤᱫᱴᱟᱝ ᱠᱟᱛᱷᱟ ᱞᱟᱹᱭ ᱫᱟᱲᱮᱭᱟᱜᱼᱟ, ᱱᱚᱣᱟ ᱫᱩᱱᱤᱭᱟᱹ ᱫᱷᱟᱹᱨᱛᱤ ᱯᱩᱨᱤ ᱨᱮ ᱫᱩᱞᱟᱹᱲ ᱯᱟᱥᱱᱟᱣ ᱛᱟᱵᱚᱱ ᱯᱮ, ᱦᱚᱲᱟᱜ ᱠᱷᱩᱥᱤ ᱨᱮ ᱟᱵᱚ ᱦᱚᱸ ᱠᱷᱩᱥᱤᱜ ᱛᱟᱵᱚᱱ ᱯᱮ᱾ ᱛᱟᱦᱚᱞᱮ ᱟᱵᱚ ᱵᱚᱱ ᱠᱷᱩᱥᱤ ᱞᱮᱱᱠᱷᱟᱡ ᱢᱟᱨᱟᱝ ᱵᱩᱨᱩ ᱡᱟᱦᱮᱨ ᱟᱭᱳ ᱱᱩᱠᱤᱱ ᱠᱤᱱ ᱠᱷᱩᱥᱤᱜᱼᱟ, ᱟᱨ ᱱᱩᱠᱤᱱ ᱠᱤᱱ ᱠᱷᱩᱥᱤ ᱞᱮᱱᱠᱷᱟᱱ ᱱᱚᱣᱟ ᱫᱩᱱᱤᱭᱟᱹ ᱫᱷᱟᱹᱨᱛᱤ ᱨᱮᱭᱟᱜ ᱵᱷᱟᱹᱜᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾